ᱚᱜᱚᱥᱴ 9᱾ ᱚᱜᱚᱥᱴ 9 ᱢᱮᱱ ᱞᱮᱠᱷᱟᱱ ᱜᱮ ᱟᱵᱚᱣᱟᱜ ᱡᱮᱜᱮᱛ ᱡᱟᱠᱟᱛ ᱟᱹᱫᱤᱵᱟᱹᱥᱤ ᱢᱟᱦᱟ᱾ ᱢᱮᱱᱠᱷᱟᱱ ᱟᱵᱚ ᱟᱹᱫᱤᱵᱟᱹᱥᱤ ᱢᱟᱦᱟ ᱪᱮ ᱡᱮᱜᱮᱛ ᱡᱟᱠᱟᱛ ᱵᱤᱥᱥᱚ ᱟᱹᱫᱤᱵᱟᱹᱥᱤ ᱫᱤᱵᱚᱥ ᱢᱟᱦᱟ ᱨᱮ ᱟᱵᱚ ᱪᱮᱫ ᱵᱚᱱ ᱪᱤᱠᱟᱹᱭᱟ? ᱢᱮᱠᱥᱤᱢᱟᱢ ᱟᱵᱚ ᱵᱚᱱ ᱵᱟᱲᱟᱭᱟ ᱡᱮ ᱱᱚᱣᱟ ᱫᱚ ᱢᱤᱫᱴᱟᱝ ᱟᱵᱚ ᱟᱹᱫᱤᱵᱟᱹᱥᱤ ᱠᱚᱣᱟᱝ ᱥᱟᱹᱨᱤ ᱛᱮᱜᱮ ᱟᱹᱰᱤ ᱢᱟᱨᱟᱝ ᱳᱭᱛᱤᱦᱟᱥᱤᱠ ᱫᱤᱱ ᱠᱟᱱ ᱛᱟᱵᱚᱱᱟ, ᱱᱟᱜᱟᱢ ᱟᱱᱟᱜ ᱫᱤᱱ ᱠᱟᱱᱟ᱾ ᱱᱚᱣᱟ ᱫᱤᱱ ᱨᱮ ᱟᱵᱚ ᱥᱟᱱᱟᱢ ᱠᱚᱵᱚᱱ ᱠᱩᱞᱤ ᱛᱚᱞᱟᱥᱚᱜᱼᱟ ᱡᱮ ᱛᱮᱦᱮᱧ ᱟᱞᱮᱭᱟᱜ ᱥᱚᱢᱟᱡᱽ ᱥᱟᱹᱨᱤᱜᱮ ᱛᱤᱱᱟᱹᱝ ᱞᱟᱦᱟ ᱟᱠᱟᱱᱟ ᱪᱮ ᱞᱚᱦᱚᱢᱚᱜ ᱦᱚᱨ ᱰᱟᱦᱟᱨ ᱛᱮ ᱪᱟᱞᱟᱜ ᱠᱟᱱᱟ᱾ ᱱᱚᱣᱟ ᱫᱚ ᱟᱵᱚ ᱡᱟᱦᱟᱸ ᱛᱮᱜᱮ ᱡᱩᱣᱟᱹᱱ ᱠᱚ ᱢᱮᱱᱟᱜ ᱟᱠᱟᱫ ᱵᱚᱱᱟ, ᱟᱵᱚ ᱡᱟᱦᱟᱸ ᱜᱮ ᱥᱟᱶᱛᱟ ᱫᱩᱞᱟᱹᱲᱤᱭᱟᱹ ᱠᱚ ᱱᱚᱣᱟ ᱥᱚᱢᱟᱡᱽ ᱛᱟᱞᱟᱨᱮ ᱢᱮᱱᱟᱜ ᱟᱠᱟᱫ ᱵᱚᱱᱟ, ᱟᱵᱚ ᱡᱚᱛᱚ ᱦᱚᱲᱟᱜ ᱟᱺᱜᱤᱵᱷᱟᱨ ᱠᱟᱱᱟ ᱡᱮ ᱟᱵᱚᱣᱟᱜ ᱥᱚᱢᱟᱡᱽ ᱛᱮᱦᱮᱧ ᱚᱠᱟ ᱞᱮᱠᱟ ᱢᱮᱱᱟᱭᱟ, ᱩᱱᱤ ᱥᱟᱹᱨᱤᱛᱮ ᱩᱪᱤᱛ ᱢᱮᱱᱟᱭᱟ ᱪᱮ ᱚᱱᱩᱪᱤᱛ ᱢᱮᱱᱟᱭᱟ, ᱩᱱᱤ ᱪᱮᱫ ᱞᱮᱠᱟᱛᱮ ᱜᱟᱯᱟ ᱢᱮᱭᱟᱝ ᱠᱟᱱ ᱫᱤᱱ ᱨᱮ ᱩᱱᱤ ᱚᱠᱟ ᱞᱮᱠᱟᱛᱮ ᱡᱤᱭᱟᱹᱲᱮ ᱛᱟᱦᱮᱸ ᱫᱟᱲᱮᱭᱟᱜᱼᱟ᱾ ᱱᱚᱣᱟ ᱟᱹᱰᱤ ᱞᱮᱠᱟᱱ ᱜᱟᱞᱚᱪ ᱜᱚᱴᱟ ᱱᱚᱣᱟ ᱵᱤᱥᱥᱚ ᱟᱹᱫᱤᱵᱟᱹᱥᱤ ᱫᱤᱵᱚᱥ ᱨᱮᱱᱟᱝ ᱫᱤᱱ ᱨᱮ ᱟᱵᱚ ᱛᱷᱩᱛᱤ ᱛᱚᱞᱟᱥ ᱦᱩᱭ ᱟᱵᱚᱱᱟ, ᱱᱚᱣᱟ ᱪᱮᱛᱟᱱ ᱨᱮ ᱨᱤᱥᱟᱨᱪ ᱦᱩᱭ ᱟᱵᱚᱱᱟ᱾ ᱚᱱᱟ ᱠᱚ ᱪᱮᱛᱟᱱ ᱨᱮ ᱢᱟᱨᱟᱝ ᱢᱟᱨᱟᱝ ᱥᱮᱢᱤᱱᱟᱨ ᱠᱚ ᱡᱟᱭᱜᱟ ᱡᱟᱭᱜᱟ ᱨᱮ ᱦᱚᱲ ᱦᱚᱯᱚᱱ ᱠᱚ, ᱟᱵᱚᱨᱮᱱ ᱥᱚᱝᱜᱚᱴᱷᱚᱱ ᱠᱚᱠᱚ ᱚᱨᱜᱟᱱᱟᱭᱤᱡᱽ ᱮᱫ ᱛᱟᱵᱚᱱᱟ᱾ ᱟᱨ ᱢᱟᱱᱚᱛᱟᱱ ᱱᱮᱣᱛᱟ ᱠᱚᱠᱚ, ᱢᱟᱱᱚᱛᱟᱱ ᱯᱮᱲᱟ ᱯᱩᱨᱵᱷᱩ ᱟᱵᱚ ᱡᱟᱦᱟᱸ ᱜᱟᱹᱠᱷᱩᱲᱟᱱ ᱜᱚᱢᱠᱮ ᱠᱚ ᱱᱮᱣᱛᱟ ᱠᱟᱛᱮᱱ ᱟᱹᱫᱤᱵᱟᱹᱥᱤ ᱠᱚᱣᱟᱜ ᱚᱥᱛᱤᱛᱛᱚ ᱪᱮᱛᱟᱱ ᱨᱮ ᱩᱱᱠᱩ ᱠᱟᱛᱷᱟ ᱛᱚᱞᱟᱥ ᱛᱩᱱᱠᱷᱤ ᱫᱚᱦᱚ ᱠᱟᱛᱮᱱ ᱠᱚ ᱵᱤᱥᱞᱮᱥᱚᱱᱮᱜᱼᱟ᱾ ᱟᱹᱰᱤ ᱞᱮᱠᱟᱱᱟᱜ ᱚᱸᱰᱮ ᱠᱷᱚᱱ ᱮᱢᱟᱱ ᱛᱮᱢᱟᱱ ᱛᱷᱮᱥᱤᱥ ᱠᱚᱠᱚ ᱚᱰᱚᱠᱮᱜᱼᱟ ᱡᱮ ᱟᱹᱫᱤᱵᱟᱹᱥᱤ ᱚᱠᱚᱭ ᱠᱟᱱᱟᱭ, ᱚᱠᱟ ᱠᱷᱚᱱᱮ ᱦᱮᱡ ᱟᱠᱟᱱᱟ, ᱪᱮᱫ ᱞᱮᱠᱟ ᱢᱮᱱᱟᱭᱟ, ᱜᱟᱯᱟ ᱢᱮᱭᱟᱝ ᱪᱮᱫ ᱞᱮᱠᱟᱭ ᱛᱟᱦᱮᱸ ᱫᱟᱲᱮᱭᱟᱜᱼᱟ, ᱱᱩᱭᱟᱜ ᱪᱮᱫ ᱪᱮᱫ ᱠᱚ ᱢᱟᱱᱮ ᱰᱮᱵᱷᱞᱚᱯᱢᱮᱱᱴ ᱵᱟᱭ ᱦᱩᱭᱩᱜ ᱠᱟᱱᱟ, ᱱᱚᱝᱠᱟ ᱟᱹᱰᱤ ᱜᱟᱱ ᱪᱮᱛᱟᱱ ᱨᱮ ᱨᱤᱥᱟᱨᱪ ᱥᱟᱯᱲᱟᱣ ᱫᱚᱨᱠᱟᱨ ᱟᱨ ᱡᱟᱭᱜᱟ ᱡᱟᱭᱜᱟ ᱨᱮᱠᱚ ᱠᱚᱨᱟᱣᱮᱫᱼᱟ᱾ ᱢᱮᱱᱠᱷᱟᱱ ᱱᱚᱣᱟ ᱠᱚ ᱛᱩᱞᱩᱡ ᱛᱮᱦᱚᱸ ᱢᱤᱫ ᱥᱚᱝᱜᱚᱴᱷᱚᱱ ᱜᱟᱯᱟ, ᱢᱮᱱᱫᱚ ᱚᱜᱚᱥᱴ 9 ᱵᱤᱥᱥᱚ ᱟᱹᱫᱤᱵᱟᱹᱥᱤ ᱫᱤᱵᱚᱥ ᱨᱮ ᱢᱤᱫᱴᱟᱝ ᱟᱹᱰᱤ ᱦᱟᱦᱟᱲᱟ ᱞᱮᱠᱟᱱ ᱠᱟᱹᱢᱤ ᱦᱚᱨᱟᱭ ᱥᱟᱯᱲᱟᱣ ᱟᱠᱟᱫᱼᱟ᱾ ᱚᱱᱟ ᱦᱟᱦᱟᱲᱟ ᱞᱮᱠᱟᱱ ᱠᱟᱹᱢᱤ ᱦᱚᱨᱟ ᱫᱚ ᱚᱠᱟ ᱠᱟᱱᱟ? ᱡᱮ ᱡᱚᱛᱚ ᱦᱚᱲ ᱜᱮ ᱱᱚᱣᱟ ᱵᱮᱲᱟ ᱨᱮ ᱟᱵᱚ ᱵᱚᱱ ᱢᱤᱫᱚᱜ ᱨᱮᱱᱟᱝ ᱵᱚᱱ ᱠᱟᱛᱷᱟᱭᱮᱜᱼᱟ, ᱟᱵᱚ ᱡᱚᱛᱚ ᱦᱚᱲ ᱡᱩᱢᱤᱫᱚᱜ ᱨᱮᱱᱟᱝ ᱵᱚᱱ ᱠᱟᱛᱷᱟᱭᱮᱜᱼᱟ᱾ ᱡᱩᱢᱤᱫᱚᱜ ᱥᱟᱶ ᱥᱟᱶᱛᱮ ᱩᱱᱤ ᱥᱚᱝᱜᱚᱴᱷᱚᱱ ᱫᱚ ᱱᱚᱝᱠᱟᱱ ᱢᱤᱫᱴᱟᱝ ᱟᱡ ᱯᱨᱮᱥ ᱠᱚᱱᱯᱷᱟᱨᱮᱱᱥ ᱨᱮ ᱮᱞᱟᱱ ᱟᱠᱟᱫᱼᱟᱭ, ᱡᱟᱦᱟᱸᱭ ᱩᱱᱤ ᱥᱚᱝᱜᱚᱴᱷᱚᱱ ᱫᱚᱭ ᱦᱩᱭᱩᱜ ᱠᱟᱱ ᱛᱟᱵᱚᱱᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱨᱟᱥᱴᱨᱤᱭᱚ ᱥᱚᱵᱷᱟᱯᱚᱛᱤ, ᱡᱟᱦᱟᱸᱭ ᱫᱚᱵᱚᱱ ᱢᱮᱛᱟ ᱠᱤᱱ ᱠᱟᱱᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱ᱾ ᱩᱱᱠᱤᱱ ᱢᱟᱱᱚᱛᱟᱱ ᱥᱟᱞᱠᱷᱟᱱ ᱢᱩᱨᱢᱩ ᱛᱤᱠᱤᱱ ᱯᱨᱮᱥ ᱠᱚᱱᱯᱷᱟᱨᱮᱱᱥ ᱨᱮ ᱱᱚᱣᱟ ᱠᱤᱱ ᱞᱟᱹᱭ ᱵᱩᱴᱟᱹ ᱟᱠᱟᱫᱼᱟ ᱡᱮ ᱱᱚᱜᱼᱚᱭ ᱵᱤᱥᱥᱚ ᱟᱹᱫᱤᱵᱟᱹᱥᱤ ᱫᱤᱵᱚᱥ ᱫᱚ ᱥᱩᱢᱩᱝ ᱟᱹᱫᱤᱵᱟᱹᱥᱤ ᱫᱤᱵᱚᱥ ᱥᱩᱢᱩᱝ ᱢᱮᱱᱛᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱟᱭ ᱢᱟᱱᱟᱣᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱵᱤᱥᱥᱚ ᱟᱹᱫᱤᱵᱟᱹᱥᱤ ᱫᱤᱵᱚᱥ ᱫᱚ ᱢᱤᱫᱴᱟᱝ ᱩᱞᱜᱩᱞᱟᱱ ᱟᱨ ᱵᱟᱝᱢᱟ ᱥᱚᱝᱠᱚᱴ ᱫᱤᱵᱚᱥ ᱞᱮᱠᱟᱛᱮ ᱢᱟᱱᱟᱣᱟᱭ᱾ ᱱᱩᱭ ᱛᱮᱦᱮᱧ ᱵᱤᱨᱳᱫᱷ ᱯᱨᱚᱫᱚᱨᱥᱚᱱᱮ ᱩᱫᱩᱜᱟ, ᱨᱟᱯᱟᱜ ᱠᱚᱣᱟᱭ ᱩᱱᱠᱩ ᱱᱮᱛᱟ ᱢᱚᱱᱛᱨᱤ ᱠᱚ, ᱚᱱᱟ ᱢᱩᱫᱽ ᱠᱚᱨᱮ ᱠᱷᱚᱱ ᱧᱩᱛᱩᱢ ᱪᱷᱟᱹᱴᱭᱟᱹᱨ ᱞᱮᱠᱟᱛᱮᱭ ᱪᱷᱟᱹᱴᱭᱟᱹᱨ ᱠᱟᱜᱼᱟ ᱡᱮ ᱡᱟᱦᱟᱸ ᱟᱵᱚ ᱱᱚᱜᱼᱚᱭ ᱡᱷᱟᱲᱠᱷᱚᱸᱰ ᱯᱚᱱᱚᱛ 4ᱟᱝ ᱥᱮᱨᱢᱟ ᱦᱩᱭᱮᱱᱟ, ᱟᱹᱫᱤᱵᱟᱹᱥᱤ ᱠᱚ ᱞᱟᱹᱜᱤᱫ ᱛᱮ ᱟᱞᱟᱜᱽ ᱟᱠᱟᱱᱟ, ᱢᱮᱱᱠᱷᱟᱱ ᱡᱷᱟᱲᱠᱷᱚᱸᱰ ᱨᱮ ᱛᱮᱦᱮᱧ ᱟᱹᱫᱤᱵᱟᱹᱥᱤ ᱠᱚᱣᱟᱜ ᱰᱮᱵᱷᱞᱚᱯᱢᱮᱱᱴ ᱠᱟᱹᱢᱤ ᱦᱚᱨᱟ ᱪᱮᱫ ᱦᱚᱸ ᱵᱟᱭ ᱧᱮᱞᱚᱜ ᱠᱟᱱᱟ᱾ ᱥᱠᱩᱞ ᱠᱚᱞᱮᱡᱽ ᱨᱮ ᱥᱟᱱᱛᱟᱲ ᱯᱟᱲᱦᱟᱣ ᱵᱟᱹᱱᱩᱜᱼᱟ, ᱥᱠᱩᱞ ᱠᱚᱞᱮᱡᱽ ᱨᱮ ᱥᱟᱱᱛᱟᱲᱤ ᱢᱟᱥᱴᱚᱨ ᱢᱟᱪᱮᱫ ᱵᱟᱹᱱᱩᱜ ᱠᱚᱣᱟ, ᱠᱚᱞᱮᱡᱽ ᱨᱮ ᱤᱭᱩᱱᱤᱵᱷᱟᱨᱥᱤᱴᱤ ᱞᱮᱵᱮᱞ ᱨᱮ ᱯᱟᱲᱦᱟᱣ ᱵᱟᱹᱱᱩᱜᱼᱟ᱾ ᱚᱱᱟ ᱥᱟᱶ ᱥᱟᱶᱛᱮ ᱡᱷᱟᱲᱠᱷᱚᱸᱰ ᱫᱚ ᱢᱤᱫᱴᱟᱝ ᱟᱹᱫᱤᱵᱟᱹᱥᱤ ᱥᱟᱱᱛᱟᱲ ᱦᱚᱲ ᱦᱚᱯᱚᱱ ᱞᱟᱹᱜᱤᱫ ᱟᱞᱟᱜᱽ ᱞᱮᱱ ᱛᱟᱦᱮᱸᱱ, ᱢᱮᱱᱠᱷᱟᱱ ᱥᱟᱱᱛᱟᱲᱤ ᱨᱟᱡᱽᱵᱷᱟᱥᱟ ᱵᱟᱹᱱᱩᱜᱼᱟ᱾ ᱡᱷᱟᱲᱠᱷᱚᱸᱰᱤ ᱟᱹᱫᱤᱵᱟᱹᱥᱤ, ᱟᱵᱚ ᱡᱟᱦᱟᱸ ᱜᱮ ᱟᱹᱫᱤᱵᱟᱹᱥᱤ ᱵᱚᱱ ᱞᱟᱹᱭᱚᱜ ᱠᱟᱱᱟ, ᱟᱹᱫᱤᱵᱟᱹᱥᱤ ᱫᱤᱵᱚᱥ, ᱪᱮᱫ ᱫᱤᱵᱚᱥ, ᱟᱹᱰᱤ ᱞᱮᱠᱟᱱ ᱵᱚᱱ ᱢᱮᱱᱮᱜᱼᱟ, ᱢᱮᱱᱠᱷᱟᱱ ᱟᱹᱫᱤᱵᱟᱹᱥᱤ ᱠᱚᱣᱟᱜ ᱛᱮᱦᱮᱧ ᱡᱟᱦᱟᱸ ᱟᱠᱚᱣᱟᱜ ᱫᱷᱚᱨᱚᱢ ᱠᱳᱰ ᱢᱮᱱᱟᱜᱼᱟ, ᱥᱟᱨᱱᱟ ᱫᱷᱚᱨᱚᱢ, ᱱᱚᱣᱟ ᱢᱟᱱᱭᱚᱛᱟ ᱞᱟᱹᱜᱤᱫ ᱦᱚᱸ ᱛᱮᱦᱮᱧ ᱡᱷᱟᱲᱠᱷᱚᱸᱰ ᱥᱚᱨᱠᱟᱨ ᱱᱚᱣᱟ ᱪᱮᱛᱟᱱ ᱨᱮ ᱠᱳᱭ ᱠᱟᱹᱢᱤ ᱦᱚᱨᱟ ᱪᱮᱫ ᱦᱚᱸ ᱵᱟᱭ ᱦᱟᱞᱟᱝ ᱫᱟᱲᱮᱭᱟᱜ ᱠᱟᱱᱟ᱾ ᱛᱚ ᱱᱚᱣᱟ ᱞᱮᱠᱟᱱ ᱠᱟᱛᱷᱟ ᱠᱟᱱᱟ᱾ ᱛᱮᱦᱮᱧ ᱟᱹᱫᱤᱵᱟᱹᱥᱤ ᱠᱚᱣᱟᱜ ᱵᱷᱟᱥᱟ ᱨᱮ ᱰᱮᱵᱷᱞᱚᱯᱢᱮᱱᱴ ᱵᱟᱹᱱᱩᱜᱼᱟ, ᱟᱹᱫᱤᱵᱟᱹᱥᱤ ᱠᱚᱣᱟᱜ ᱫᱷᱚᱨᱚᱢ ᱨᱮ ᱰᱮᱵᱷᱞᱚᱯᱢᱮᱱᱴ ᱵᱟᱹᱱᱩᱜᱼᱟ᱾ ᱟᱹᱫᱤᱵᱟᱹᱥᱤ ᱦᱚᱲ ᱦᱚᱯᱚᱱ ᱠᱚ ᱰᱮᱢ, ᱠᱷᱟᱫᱟᱱ ᱟᱨ ᱠᱟᱹᱨᱠᱷᱟᱱᱟ ᱧᱩᱛᱩᱢ ᱛᱮ ᱡᱟᱭᱜᱟ ᱡᱟᱭᱜᱟ ᱠᱚᱨᱮ ᱠᱷᱚᱱ ᱠᱚ ᱵᱤᱥᱛᱷᱟᱯᱚᱱᱮᱫ ᱠᱚᱣᱟ, ᱩᱱᱠᱩᱣᱟᱜ ᱠᱳᱭ ᱯᱩᱱᱚᱨᱵᱟᱥ ᱵᱟᱹᱱᱩᱜᱼᱟ᱾ ᱱᱚᱝᱠᱟ ᱱᱚᱝᱠᱟ ᱛᱮ ᱟᱵᱚ ᱟᱹᱫᱤᱵᱟᱹᱥᱤ ᱠᱚᱵᱚᱱ ᱟᱫ ᱢᱩᱪᱟᱹᱫ ᱪᱟᱵᱟᱜ ᱠᱟᱱᱟ᱾ ᱜᱟᱯᱟ ᱢᱮᱭᱟᱝ ᱨᱤᱡᱟᱨᱵᱷᱮᱥᱚᱱ ᱪᱟᱵᱟᱜᱼᱟ᱾ ᱟᱵᱚᱨᱮᱱ ᱱᱮᱛᱟ ᱠᱚ, ᱢᱚᱱᱛᱨᱤ ᱠᱚ ᱛᱟᱦᱮᱱ ᱛᱩᱞᱩᱡ ᱛᱮᱦᱮᱧ ᱟᱹᱫᱤᱵᱟᱹᱥᱤ ᱠᱚᱣᱟᱜ ᱪᱮᱫ ᱰᱮᱵᱷᱞᱚᱯᱢᱮᱱᱴ ᱦᱩᱭᱩᱜ ᱠᱟᱱᱟ? ᱪᱮᱫ ᱦᱚᱸᱛᱚ ᱧᱮᱞᱚᱜ ᱞᱮᱠᱟᱱ ᱠᱟᱹᱢᱤ ᱦᱚᱨᱟ ᱜᱮ ᱵᱟᱭ ᱦᱩᱭᱩᱜ ᱠᱟᱱᱟ᱾ ᱚᱠᱟᱨᱮ ᱨᱳᱰ ᱵᱮᱱᱟᱣ ᱮᱱᱟ, ᱚᱠᱟᱨᱮ ᱵᱤᱡᱽᱞᱤ ᱦᱮᱡ ᱮᱱᱟ, ᱚᱠᱟᱨᱮ ᱪᱮᱫ ᱪᱤᱠᱟᱹᱭᱮᱱᱟ, ᱱᱚᱣᱟ ᱛᱮᱢᱟ ᱥᱚᱢᱟᱡᱽ ᱨᱮᱱᱟᱜ ᱰᱮᱵᱷᱞᱚᱯᱢᱮᱱᱴ ᱢᱟ ᱵᱟᱹᱱᱩᱜᱼᱟ᱾ ᱛᱚ ᱱᱚᱣᱟ ᱠᱚ ᱪᱮᱛᱟᱱ ᱨᱮ ᱛᱮᱦᱮᱧ ᱟᱵᱚᱣᱟᱜ ᱥᱚᱢᱟᱡᱽ ᱪᱮᱫ ᱞᱮᱠᱟᱛᱮ ᱰᱮᱵᱷᱞᱚᱯᱢᱮᱱᱴᱚᱜᱼᱟ? ᱮᱴᱟᱜ ᱫᱤᱠᱩ ᱡᱟᱹᱛᱤ ᱛᱮᱦᱮᱧ ᱟᱠᱚᱣᱟᱜ ᱢᱟᱛᱨᱩᱵᱷᱟᱥᱟ, ᱢᱟᱫᱟᱨ ᱴᱚᱝ, ᱟᱠᱚᱣᱟᱜ ᱢᱟᱫᱟᱨ ᱞᱮᱝᱜᱩᱭᱮᱡᱽ ᱛᱮ ᱟᱹᱰᱤ ᱞᱮᱠᱟ PhD course ᱠᱚ ᱠᱚᱨᱟᱣ ᱫᱟᱲᱮᱭᱟᱜ ᱠᱟᱱᱟ, ᱢᱮᱱᱠᱷᱟᱱ ᱥᱟᱱᱛᱟᱲ ᱦᱚᱲ ᱦᱚᱯᱚᱱ ᱠᱚ ᱛᱮᱦᱮᱧ ᱱᱚᱣᱟ ᱠᱚᱨᱮ ᱠᱷᱚᱱ ᱟᱵᱚ ᱴᱷᱮᱱ ᱪᱮᱫ ᱚᱱᱠᱟᱱ ᱠᱷᱟᱨᱟᱯ ᱜᱩᱬ ᱢᱮᱱᱟᱜ ᱛᱮ ᱟᱵᱚ ᱛᱮᱦᱮᱧ ᱟᱠᱚ ᱫᱤᱠᱩ ᱡᱟᱹᱛᱤ ᱞᱮᱠᱟ ᱟᱵᱚᱣᱟᱜ ᱡᱚᱛᱚᱣᱟᱜ ᱛᱮ ᱵᱟᱵᱚᱱ ᱰᱮᱵᱷᱞᱚᱯᱢᱮᱱᱴ ᱫᱟᱲᱮᱭᱟᱜ ᱠᱟᱱᱟ? ᱟᱵᱚᱨᱮᱱ ᱱᱮᱛᱟ ᱚᱵᱷᱟᱵ ᱪᱮ ᱢᱚᱱᱛᱨᱤ ᱚᱵᱷᱟᱵ, ᱪᱤᱞᱤ ᱚᱵᱷᱟᱵ? ᱟᱵᱚ ᱥᱯᱮᱥᱟᱞ ᱢᱤᱫᱴᱟᱝ ᱨᱟᱡᱽ ᱢᱮᱱᱟᱜ ᱛᱟᱵᱚᱱᱟ, ᱨᱟᱡᱽ ᱨᱮ ᱟᱵᱚ ᱜᱮ ᱢᱟᱹᱞᱤᱠ, ᱟᱵᱚ ᱜᱮ CM, ᱮᱱ ᱠᱟᱛᱮ ᱦᱚᱸ ᱥᱟᱱᱛᱟᱲ ᱠᱚᱣᱟᱜ ᱚᱸᱰᱮ ᱢᱮᱫᱦᱟ ᱵᱟᱹᱱᱩᱜᱼᱟ᱾ ᱛᱚ ᱱᱚᱣᱟ ᱞᱮᱠᱟᱱ ᱟᱹᱰᱤ ᱢᱟᱨᱟᱝ ᱫᱩᱠ ᱠᱟᱛᱷᱟ᱾ ᱱᱚᱜᱼᱚᱭ ᱪᱟᱞᱟᱣᱮᱱ ᱠᱤᱪᱷᱩ ᱫᱤᱱ ᱞᱟᱦᱟ ᱨᱮᱜᱮ ᱨᱟᱢᱮᱥᱣᱚᱨ ᱢᱩᱨᱢᱩ, ᱡᱟᱦᱟᱸᱭ ᱫᱚᱵᱚᱱ ᱢᱮᱛᱟ ᱠᱤᱱ ᱠᱟᱱᱟ ᱵᱤᱨ ᱥᱤᱫᱩ ᱢᱩᱨᱢᱩ, ᱠᱟᱹᱱᱦᱩ ᱢᱩᱨᱢᱩ ᱛᱤᱠᱤᱱᱤᱡ ᱵᱚᱝᱥᱚᱜᱚᱛ, ᱟᱠᱚ ᱚᱲᱟᱜ ᱨᱤᱱᱤᱡ ᱡᱟᱦᱟᱸᱭ ᱨᱟᱢᱮᱥᱣᱚᱨ ᱢᱩᱨᱢᱩ, ᱩᱱᱤ ᱠᱚ ᱢᱟᱨᱰᱟᱨ ᱠᱮᱫᱮᱭᱟ, ᱩᱱᱤ ᱠᱚ ᱜᱚᱡ ᱠᱮᱫᱮᱭᱟ᱾ ᱢᱮᱱᱠᱷᱟᱱ ᱵᱤᱨ ᱥᱚᱦᱤᱫ ᱯᱚᱨᱤᱵᱟᱨ ᱚᱲᱟᱜ ᱨᱤᱱᱤᱡ ᱢᱤᱫᱴᱟᱝ ᱨᱟᱢᱮᱥᱣᱚᱨ ᱢᱩᱨᱢᱩ ᱛᱟᱵᱚᱱ, ᱡᱟᱦᱟᱸᱭ ᱵᱚᱸᱜᱟ ᱠᱮᱫᱮᱭᱟ ᱠᱚ, ᱢᱟᱨᱰᱟᱨ ᱠᱮᱫᱮᱭᱟ ᱠᱚ, ᱩᱱᱤ ᱨᱤᱱ ᱫᱚᱥᱤ ᱱᱤᱛ ᱫᱷᱟᱹᱨᱤᱡ ᱛᱮ ᱵᱟᱝ ᱠᱚ ᱥᱟᱵ ᱫᱟᱲᱮᱭᱟᱜ ᱫᱮᱭᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱩᱱᱟᱹᱝ ᱩᱱ ᱢᱟᱨᱰᱟᱨ ᱯᱚᱨᱮ ᱠᱷᱚᱱ ᱜᱮ ᱩᱱᱤ ᱪᱮᱛᱟᱱ ᱨᱮ ᱢᱤᱫᱴᱟᱝ ᱟᱭᱤᱱ ᱚᱱᱩᱡᱟᱭᱤ ᱮᱠᱥᱚᱱ ᱤᱫᱤᱜ ᱢᱟ ᱫᱚᱥᱤ ᱪᱮᱛᱟᱱ ᱨᱮ, ᱟᱨ ᱨᱟᱢᱮᱥᱣᱚᱨ ᱢᱩᱨᱢᱩ ᱡᱟᱦᱟᱸ ᱠᱚ ᱢᱟᱨᱰᱟᱨ ᱟᱠᱟᱫᱮᱭᱟ, ᱩᱱᱠᱩ ᱨᱮᱱ ᱫᱚᱥᱤᱫᱟᱨ ᱠᱚ ᱚᱠᱚᱭ ᱠᱟᱱᱟ, ᱱᱚᱣᱟ ᱠᱮᱥ ᱪᱮᱛᱟᱱ ᱨᱮ ᱢᱤᱫᱴᱟᱝ CBI ᱡᱟᱸᱪ ᱦᱩᱭᱩᱜ ᱢᱟ᱾ ᱱᱚᱣᱟ ᱪᱮᱛᱟᱱ ᱨᱮ ᱟᱹᱰᱤ ᱞᱮᱠᱟᱱ ᱦᱚᱨᱛᱟᱲ, ᱫᱷᱟᱨᱚᱱᱟ, ᱫᱟᱹᱵᱤ ᱡᱚᱛᱚᱣᱟᱜ ᱛᱟᱦᱮᱱ ᱠᱟᱱ ᱨᱮᱦᱚᱸ, ᱢᱮᱱᱠᱷᱟᱱ ᱥᱚᱨᱠᱟᱨ ᱱᱚᱣᱟ ᱵᱟᱰᱟᱭ ᱛᱩᱞᱩᱡ ᱛᱮ ᱦᱟᱹᱯᱤᱠᱚᱜ ᱠᱟᱱᱟ᱾ ᱱᱚᱣᱟ ᱪᱮᱛᱟᱱ ᱨᱮ ᱥᱚᱨᱠᱟᱨ ᱪᱮᱫ ᱠᱚ ᱮᱠᱥᱚᱱ ᱜᱮ ᱵᱟᱭ ᱤᱫᱤᱭᱮᱫᱼᱟ᱾ ᱛᱚ ᱱᱚᱣᱟ ᱞᱮᱠᱟ ᱟᱹᱫᱤᱵᱟᱹᱥᱤ ᱪᱮᱛᱟᱱ ᱨᱮ ᱩᱱᱟᱹᱝ ᱢᱟᱨᱟᱝ ᱢᱤᱫᱴᱟᱝ ᱚᱱᱱᱭᱟᱭ ᱞᱮᱠᱟᱱ ᱠᱟᱹᱢᱤ ᱦᱚᱨᱟ ᱦᱩᱭᱩᱜ ᱠᱟᱱᱟ᱾ ᱛᱮᱦᱮᱧ ᱟᱹᱫᱤᱵᱟᱹᱥᱤ ᱠᱚᱣᱟᱜ ᱠᱚᱭ ᱧᱮᱞᱚᱜ ᱞᱮᱠᱟᱱ ᱰᱮᱵᱷᱞᱚᱯᱢᱮᱱᱴ ᱠᱟᱹᱢᱤ ᱦᱚᱨᱟ ᱜᱮ ᱵᱟᱝᱟ, ᱱᱟ ᱡᱟᱹᱛᱤ ᱨᱮ, ᱱᱟ ᱵᱷᱟᱥᱟ ᱨᱮ, ᱱᱟ ᱫᱷᱚᱨᱚᱢ ᱨᱮ, ᱱᱟ ᱦᱟᱥᱟ ᱨᱮ᱾ ᱛᱮᱦᱮᱧ ᱡᱟᱹᱛᱤ, ᱫᱷᱚᱨᱚᱢ, ᱦᱟᱥᱟ, ᱵᱷᱟᱥᱟ, ᱱᱚᱣᱟ ᱢᱩᱫᱽᱫᱟ ᱡᱩᱫᱤ ᱛᱮᱦᱮᱧ ᱵᱟᱝ ᱵᱚᱱ ᱥᱟᱵ ᱨᱟᱠᱟᱵᱟ, ᱤᱱᱟᱹᱠᱷᱟᱱ ᱜᱟᱯᱟ ᱢᱮᱭᱟᱝ ᱟᱵᱚ ᱫᱚ ᱪᱮᱫ ᱛᱮᱵᱚᱱ ᱵᱟᱧᱪᱟᱣᱟ? ᱪᱮᱫ ᱛᱮ ᱟᱵᱚᱣᱟᱜ ᱩᱯᱨᱩᱢ? ᱛᱮᱦᱮᱧ ᱡᱩᱫᱤ ᱟᱵᱚ ᱴᱷᱮᱱ ᱦᱟᱥᱟ ᱵᱟᱭ ᱛᱟᱦᱮᱱᱟ, ᱵᱷᱟᱥᱟ ᱵᱟᱭ ᱛᱟᱦᱮᱱᱟ, ᱫᱷᱚᱨᱚᱢ ᱵᱟᱭ ᱛᱟᱦᱮᱱᱟ, ᱡᱟᱹᱛᱤ ᱵᱟᱭ ᱛᱟᱦᱮᱱᱟ, ᱱᱚᱣᱟ ᱠᱚ ᱡᱩᱫᱤ ᱟᱵᱚ ᱠᱮᱴᱮᱡ ᱥᱟᱺᱦᱤᱡ ᱵᱟᱝ ᱵᱚᱱ ᱡᱚᱜᱟᱣ ᱡᱚᱛᱚᱱ ᱫᱟᱲᱮᱭᱟᱜᱼᱟ, ᱤᱱᱟᱹᱠᱷᱟᱱ ᱪᱮᱫ ᱟᱱᱛᱮ ᱟᱵᱚ ᱜᱟᱯᱟ ᱜᱚᱨᱚᱵᱽ ᱵᱚᱱ ᱟᱹᱭᱠᱟᱹᱣᱟ, ᱤᱧ ᱫᱚ ᱱᱚᱣᱟ ᱡᱟᱹᱛᱤ ᱠᱟᱹᱱᱟᱹᱧ, ᱱᱚᱣᱟ ᱫᱷᱚᱨᱚᱢ ᱠᱟᱹᱱᱟᱹᱧ, ᱪᱮ ᱱᱚᱰᱮᱱᱤᱡ ᱠᱟᱹᱱᱟᱹᱧ? ᱚᱱᱟᱛᱮ ᱟᱵᱚᱣᱟᱜ ᱟᱭᱰᱮᱱᱴᱤᱴᱤ, ᱟᱵᱚᱣᱟᱜ ᱚᱥᱛᱤᱛᱛᱚ ᱟᱵᱚ ᱵᱟᱧᱪᱟᱣ ᱟᱹᱰᱤ ᱡᱚᱨᱩᱨᱤ᱾ ᱢᱮᱱᱠᱷᱟᱱ ᱟᱵᱚᱣᱟᱜ ᱨᱟᱡᱽ ᱛᱟᱦᱮᱱ ᱛᱩᱞᱩᱡ, ᱟᱵᱚᱣᱟᱜ ᱥᱚᱨᱠᱟᱨ ᱛᱟᱦᱮᱱ ᱛᱩᱞᱩᱡ, ᱱᱚᱝᱠᱟᱱᱟᱜ ᱠᱚ ᱡᱩᱫᱤ ᱵᱟᱝ ᱵᱚᱱ ᱫᱩᱜ ᱫᱟᱲᱮᱭᱟᱜ ᱠᱟᱱᱟ, ᱱᱚᱣᱟ ᱫᱚ ᱟᱵᱚ ᱞᱟᱹᱜᱤᱫ ᱟᱹᱰᱤ ᱢᱟᱨᱟᱝ ᱫᱩᱨᱵᱷᱟᱜᱽᱭᱚ ᱨᱮᱱᱟᱜ ᱠᱟᱛᱷᱟ ᱠᱟᱱᱟ᱾ ᱛᱚ ᱱᱚᱣᱟ ᱠᱚ ᱤᱫᱤ ᱠᱟᱛᱮ ᱵᱤᱥᱥᱚ ᱟᱹᱫᱤᱵᱟᱹᱥᱤ ᱫᱤᱵᱚᱥ ᱞᱮᱠᱟᱱ ᱫᱤᱱ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱯᱲᱟᱣ ᱥᱟᱹᱜᱩᱱ ᱟᱠᱟᱫ ᱢᱤᱫᱴᱟᱝ ᱵᱤᱨᱳᱫᱷ ᱯᱨᱚᱫᱚᱨᱥᱚᱱ ᱠᱟᱹᱢᱤ ᱦᱚᱨᱟ᱾ ᱟᱨ ᱱᱚᱣᱟ ᱵᱤᱨᱳᱫᱷ ᱯᱨᱚᱫᱚᱨᱥᱚᱱ ᱠᱟᱹᱢᱤ ᱦᱚᱨᱟ ᱫᱚ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ ᱥᱟᱱᱟᱢ ᱯᱟᱲᱟ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱨᱡᱚᱠᱚᱨᱛᱟ ᱟᱨ ᱥᱟᱶᱛᱟ ᱫᱩᱞᱟᱹᱲᱤᱭᱟᱹ ᱠᱚ ᱟᱱᱛᱮ ᱦᱩᱭᱩᱜᱼᱟ᱾ ᱱᱚᱣᱟ ᱨᱮ ᱟᱵᱚᱨᱮᱱ ᱱᱮᱛᱟ ᱠᱚ ᱧᱩᱛᱩᱢ ᱞᱮᱠᱟᱛᱮ ᱧᱩᱛᱩᱢ ᱪᱷᱟᱹᱴᱭᱟᱹᱨ ᱟᱠᱟᱱᱟ ᱵᱟᱝᱢᱟ ᱡᱷᱟᱲᱠᱷᱚᱸᱰ ᱥᱤᱨᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ, ᱚᱱᱟ ᱥᱟᱶᱛᱮ ᱵᱟᱵᱩᱞᱟᱞ ᱢᱟᱨᱟᱱᱰᱤ, ᱚᱱᱟ ᱥᱟᱶᱛᱮ ᱟᱵᱚ ᱡᱟᱦᱟᱸ ᱫᱨᱚᱯᱚᱫᱤ ᱢᱩᱨᱢᱩ, ᱱᱩᱝᱠᱩ ᱞᱮᱠᱟᱱ ᱠᱚᱣᱟᱜ ᱪᱤᱛᱟᱹᱨ ᱵᱮᱱᱟᱣ ᱠᱟᱛᱮ ᱱᱩᱝᱠᱩ ᱠᱚ ᱥᱮᱸᱜᱮᱞᱟᱜᱼᱟ ᱢᱮᱱᱛᱮ ᱠᱷᱚᱵᱚᱨ ᱠᱷᱚᱱ ᱵᱟᱰᱟᱭ ᱟᱠᱟᱱᱟ᱾ ᱱᱤᱭᱟᱹ ᱠᱚ ᱵᱮᱣᱨᱟ ᱥᱟᱢᱟᱝ ᱛᱮ ᱦᱮᱡ ᱟᱠᱟᱱᱟ᱾ ᱱᱚᱰᱮ ᱟᱵᱚ ᱡᱟᱦᱟᱸ ᱥᱠᱨᱤᱱ ᱨᱮ ᱟᱯᱮ ᱦᱚᱸᱯᱮ ᱧᱮᱞ ᱫᱟᱲᱮᱭᱟᱜ ᱠᱟᱱ ᱜᱮᱭᱟ ᱡᱮ ᱚᱠᱟ ᱞᱮᱠᱟ ᱱᱚᱣᱟ ᱢᱤᱫᱴᱟᱝ ᱦᱤᱱᱫᱤ ᱯᱮᱯᱟᱨ ᱨᱮᱦᱚᱸ ᱚᱰᱚᱠ ᱟᱠᱟᱱᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱵᱤᱥᱥᱚ ᱟᱹᱫᱤᱵᱟᱹᱥᱤ ᱫᱤᱵᱚᱥ ᱫᱚ ᱵᱟᱝᱢᱟ ᱦᱩᱞ ᱩᱞᱜᱩᱞᱟᱱ ᱥᱚᱝᱠᱚᱞᱯ ᱫᱤᱵᱚᱥ, ᱟᱹᱫᱤᱵᱟᱹᱥᱤ ᱠᱚᱣᱟᱜ ᱵᱟᱧᱪᱟᱣ ᱨᱮᱱᱟᱝ ᱢᱤᱫᱴᱟᱝ ᱢᱤᱥᱟᱞ ᱠᱟᱱ ᱛᱟᱵᱚᱱᱟ᱾ ᱡᱟᱹᱛᱤ, ᱫᱷᱚᱨᱚᱢ, ᱦᱟᱥᱟ, ᱵᱷᱟᱥᱟ ᱵᱟᱧᱪᱟᱣ, ᱱᱚᱣᱟ ᱠᱚ ᱪᱮᱛᱟᱱ ᱨᱮ ᱢᱮᱱ ᱯᱷᱳᱠᱟᱥ ᱫᱚᱦᱚ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱵᱤᱥᱥᱚ ᱟᱹᱫᱤᱵᱟᱹᱥᱤ ᱞᱮᱠᱟᱱᱟᱜ ᱫᱤᱱ ᱨᱮ ᱩᱱᱤ ᱛᱮᱦᱮᱧ ᱡᱟᱸᱜᱟᱭ ᱟᱬᱜᱚ ᱟᱠᱟᱫ᱾ ᱠᱚ ᱠᱷᱚᱵᱚᱨ ᱠᱚᱜᱮ ᱵᱟᱲᱟᱭ ᱟᱠᱟᱱ ᱛᱟᱵᱚᱱᱟ ᱡᱮ ᱵᱤᱥᱥᱚ ᱟᱹᱫᱤᱵᱟᱹᱥᱤ ᱫᱤᱵᱚᱥ ᱞᱮᱠᱟᱱ ᱫᱤᱱ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱯᱲᱟᱣ ᱥᱟᱹᱜᱩᱱᱮᱜᱼᱟᱭ ᱟᱡᱟᱜ ᱵᱤᱨᱳᱫᱷ ᱯᱨᱚᱫᱚᱨᱥᱚᱱ ᱡᱮ ᱟᱹᱫᱤᱵᱟᱹᱥᱤ ᱠᱚᱣᱟᱜ ᱦᱚᱠ ᱟᱨ ᱟᱹᱭᱫᱟᱹᱨ ᱞᱟᱹᱜᱤᱫ ᱛᱮ᱾ ᱟᱫᱚ ᱫᱮᱞᱟ ᱵᱚᱱ ᱵᱟᱹᱠᱤ ᱛᱟᱦᱮᱸᱭᱮᱱᱟ ᱟᱹᱫᱤᱵᱟᱹᱥᱤ ᱥᱮᱸᱜᱮᱞ ᱚᱵᱷᱤᱡᱟᱱ ᱠᱟᱹᱢᱤᱭᱟᱹ ᱠᱚᱣᱟᱜ ᱧᱮᱞ ᱡᱮ ᱩᱱᱠᱩ ᱚᱠᱟ ᱞᱮᱠᱟ ᱟᱹᱫᱤᱵᱟᱹᱥᱤ ᱠᱚᱣᱟᱜ ᱦᱚᱠ ᱟᱨ ᱟᱹᱭᱫᱟᱹᱨᱤ ᱵᱟᱧᱪᱟᱣ ᱞᱟᱹᱜᱤᱫ ᱚᱠᱟ ᱞᱮᱠᱟᱱ ᱡᱩᱞᱩᱥ ᱟᱨ ᱵᱟᱝᱢᱟ ᱚᱠᱟ ᱞᱮᱠᱟᱱ ᱵᱤᱨᱳᱫᱷ ᱯᱨᱚᱫᱚᱨᱥᱚᱱ ᱠᱚ ᱥᱟᱯᱲᱟᱣ ᱥᱟᱹᱜᱩᱱᱮᱜᱼᱟ ᱢᱮᱱᱛᱮ᱾